ᱚᱠᱚᱭᱟᱜ ᱡᱤᱞ ᱥᱟᱣᱟ ᱜᱟᱴᱠᱟ ᱠᱟᱱᱛᱟ ᱵᱚᱱ ᱛᱩᱞ ᱟᱹᱜᱩᱭᱮᱜᱼᱟ? ᱵᱟᱠᱷᱟᱱ ᱠᱚ ᱯᱟᱱᱛᱮ ᱵᱟᱲᱟᱭᱟ, ᱛᱮᱦᱮᱧ ᱡᱚᱜ ᱡᱤᱞ ᱠᱚᱠᱚ ᱥᱟᱣᱟ᱾ ᱜᱟᱯᱟ ᱢᱮᱭᱟᱝ ᱱᱟᱦᱟᱜ ᱮᱸᱫᱮ ᱯᱟᱨᱟᱵᱽ ᱱᱟᱦᱟᱜ ᱥᱮᱴᱮᱨᱚᱜ ᱠᱟᱱᱟ ᱱᱟᱦᱟᱜ, ᱩᱱᱠᱩ ᱚᱱᱟ ᱜᱟᱴᱠᱮ ᱠᱷᱚᱱᱟᱜ ᱠᱚ ᱧᱮᱞ ᱵᱟᱲᱟᱭᱟ, ᱵᱟᱠᱚ ᱧᱟᱢᱟ ᱱᱟᱦᱟᱜ᱾ ᱟᱞᱚᱢ ᱟᱹᱜᱩ ᱛᱟᱠᱚᱣᱟ, ᱤᱫᱤ ᱦᱚᱴᱚ ᱠᱟᱜ ᱢᱮ ᱦᱳᱭ᱾ ᱪᱮᱫᱟᱜ ᱫᱟᱠᱟ ᱡᱚᱢ ᱯᱮ ᱪᱷᱩᱴᱟᱹᱣᱮᱱ ᱛᱟᱵᱚᱱᱟ? ᱟᱨ ᱟᱢ ᱫᱚ ᱚᱠᱟ ᱞᱮᱠᱟ ᱛᱟᱵᱚᱢ ᱡᱚᱢᱮᱜᱼᱟ? ᱜᱚᱴᱟ ᱦᱤᱨᱤᱡ ᱯᱟᱹᱥᱤᱨᱮᱢ ᱡᱚᱢᱮᱫ ᱫᱚ ᱛᱟᱵᱚ᱾ ᱚᱱᱟ ᱫᱚ ᱪᱮᱫ ᱮᱢ ᱮᱢᱟᱫ ᱫᱮᱭᱟ? ᱠᱟᱴᱠᱚᱢ ᱨᱟᱯᱟᱜ? ᱠᱟᱴᱠᱚᱢ ᱨᱟᱯᱟᱜ᱾ ᱵᱟᱯᱟ᱾ ᱠᱟᱴᱠᱚᱢ ᱠᱮᱭᱟ ᱯᱮ ᱟᱹᱜᱩ ᱠᱟᱫ ᱠᱚᱣᱟ ᱵᱟᱝ? ᱭᱟ, ᱤᱧ ᱫᱚ ᱵᱟᱯᱮ ᱦᱟᱹᱴᱤᱧ ᱧᱚᱜ ᱟᱫᱤᱧᱟ ᱥᱮ? ᱠᱟᱴᱠᱚᱢ ᱨᱟᱯᱟᱜ, ᱠᱟᱴᱠᱚᱢ ᱩᱛᱩ ᱟᱢᱲᱟ ᱥᱟᱞᱟᱜ ᱟᱹᱰᱤ ᱥᱤᱵᱤᱞᱟ ᱠᱚ ᱞᱟᱹᱭ ᱫᱚ᱾ ᱟᱹᱰᱤ ᱥᱤᱵᱤᱞ ᱜᱮᱭᱟ, ᱟᱵᱚ ᱦᱚᱸᱵᱚ ᱡᱚᱢ ᱵᱟᱲᱟ ᱟᱠᱟᱫ ᱜᱮᱭᱟ᱾ ᱟᱫᱚ ᱦᱚᱲ ᱠᱚ ᱱᱟᱦᱟᱜ ᱵᱚ ᱞᱟᱹᱭ ᱵᱟᱲᱟ ᱧᱚᱜ ᱟᱠᱚ ᱠᱟᱱᱟ, ᱠᱚ ᱡᱚᱢ ᱵᱟᱲᱟᱭᱮᱫ ᱠᱚᱣᱟ ᱪᱮ ᱠᱚ ᱵᱟᱝ᱾ ᱜᱟᱡᱟᱲ ᱵᱷᱤᱛᱨᱤ ᱢᱟᱧ ᱵᱚᱞᱚᱭᱮᱱᱟ, ᱱᱚᱜᱼᱚ ᱱᱚᱝᱠᱟ ᱪᱮᱫ ᱰᱷᱟᱹᱨᱣᱟᱹᱜ ᱠᱚᱧ ᱢᱟᱜ ᱤᱫᱤᱭᱟ, ᱢᱮᱨᱚᱢ ᱢᱟ ᱡᱚᱛᱚᱣᱟᱜ ᱜᱮᱠᱚ ᱡᱚᱢᱟ᱾ ᱡᱟᱦᱟᱱᱟᱜ ᱜᱤᱧ ᱢᱟᱜ ᱤᱫᱤᱭᱟᱠᱚᱣᱟ, ᱡᱚᱢ ᱜᱮᱭᱟ ᱱᱟᱦᱟᱜ ᱠᱚ ᱯᱟᱞᱮᱱᱚᱜ᱾ ᱛᱤᱱᱟᱹᱜ ᱫᱤᱱ ᱪᱚ ᱦᱩᱭᱱᱟ, ᱟᱹᱰᱤ ᱡᱳᱨᱤᱧ ᱦᱚᱨᱚᱵᱚᱨᱚᱜ ᱠᱟᱱᱟ᱾ ᱟᱨ ᱱᱩᱠᱩ ᱢᱮᱨᱚᱢ ᱦᱚᱸ ᱱᱟᱦᱟᱜ ᱵᱟᱢ ᱢᱟᱜ ᱤᱫᱤᱭᱟᱠᱚ ᱠᱷᱟᱱ ᱢᱟ ᱱᱟᱦᱟᱜ ᱨᱮᱸᱜᱮᱡ ᱛᱮᱠᱚ ᱛᱟᱦᱮᱸ ᱩᱛᱟᱹᱨᱚᱜᱼᱟ᱾ ᱟᱨ ᱜᱩᱯᱤ ᱠᱚᱦᱚᱸ ᱛᱟᱞᱮ ᱵᱟᱹᱱᱩᱜ ᱠᱚᱣᱟ ᱪᱮ, ᱮᱱᱠᱷᱟᱱ ᱫᱚ ᱰᱷᱟᱹᱨᱣᱟᱹᱜ ᱢᱟᱜ ᱱᱤᱦᱟᱹᱛᱤ ᱤᱫᱤ ᱦᱩᱭᱩᱜ ᱠᱟᱱᱟ᱾ ᱡᱩᱫᱤ ᱦᱚᱸ ᱵᱟᱢ ᱤᱫᱤᱭᱟᱠᱚᱣᱟ, ᱮᱱᱠᱷᱟᱱ ᱨᱮᱸᱜᱮᱡ ᱛᱮᱠᱚ ᱛᱟᱦᱮᱸ ᱩᱛᱟᱹᱨᱚᱜ ᱠᱟᱱᱟ᱾ ᱟᱲᱟᱜ ᱜᱤᱰᱤ ᱠᱟᱠᱚᱣᱟᱢ ᱡᱩᱫᱤ, ᱵᱟᱲᱜᱮ ᱠᱚᱨᱮ ᱵᱤᱥ ᱠᱚᱠᱚ ᱮᱢᱮᱜᱼᱟ, ᱜᱚᱡ ᱩᱛᱟᱹᱨᱚᱜᱼᱟ ᱠᱚ᱾ ᱦᱚᱲ ᱦᱚᱸᱞᱮ ᱮᱠᱞᱟ ᱜᱮᱭᱟ, ᱮᱱᱠᱷᱟᱱ ᱢᱟ ᱱᱟᱦᱟᱜ ᱜᱩᱯᱤ ᱦᱚᱸ ᱵᱟᱞᱮ ᱠᱩᱲᱟᱹᱜ ᱠᱟᱱᱟ᱾ ᱮᱱᱠᱷᱟᱱ ᱢᱮᱨᱚᱢ ᱠᱚᱫᱚ ᱱᱟᱦᱟᱜ ᱰᱷᱟᱹᱨᱣᱟᱹᱜ ᱠᱚ ᱱᱟᱦᱟᱜ ᱞᱮ ᱛᱚᱞ ᱟᱠᱚ ᱠᱟᱱᱟ ᱟᱨ ᱜᱩᱯᱤ ᱠᱚᱫᱚ ᱱᱟᱦᱟᱜ ᱵᱟᱝᱞᱮ ᱜᱩᱯᱤᱭᱮᱫ ᱠᱚᱣᱟ᱾ ᱭᱟ ᱢᱟ, ᱪᱮᱫ ᱞᱮᱠᱟ ᱵᱮᱨᱮᱫ ᱧᱚᱜᱚᱜ ᱟᱢ ᱥᱮ ᱚᱱᱟ ᱰᱷᱟᱹᱨᱣᱟᱹᱜ ᱛᱚᱞ ᱦᱩᱱᱟᱹᱝ ᱜᱚᱲᱚ ᱧᱚᱜ ᱧᱟ? ᱤᱱᱟᱹᱜ ᱰᱷᱟᱹᱨᱣᱟᱹᱜ ᱤᱧ ᱟᱹᱜᱩ ᱠᱟᱜᱼᱟ, ᱟᱪᱪᱷᱟ ᱩᱰᱤᱡ ᱜᱮ᱾ ᱚᱱᱟ ᱞᱟᱴᱟ ᱨᱮᱦᱚᱸ ᱪᱮᱫ ᱮᱢ ᱢᱮᱱᱟ, ᱩᱛᱤ ᱥᱩᱛᱤ ᱥᱤᱥᱤᱨ ᱟᱠᱟᱱ ᱫᱚ, ᱜᱚᱴᱟ ᱦᱚᱸ ᱵᱟᱹᱧ ᱵᱚᱞᱚ ᱞᱮᱱᱟ, ᱠᱷᱟᱹᱞᱤᱧ ᱞᱚᱦᱚᱫ ᱪᱟᱵᱟᱭᱮᱱᱟ, ᱠᱷᱟᱹᱞᱤ ᱡᱷᱚᱨᱚ ᱡᱷᱚᱯᱚ᱾ ᱟᱫᱚᱧ ᱢᱮᱱᱮᱫᱼᱟ, ᱱᱤᱱᱟᱹᱜ ᱫᱷᱟᱨᱟ ᱜᱤᱧ ᱢᱟᱜ ᱟᱠᱚᱣᱟ ᱟᱨ ᱱᱤᱭᱟᱹ ᱜᱤᱧ ᱛᱚᱞ ᱟᱠᱚᱣᱟ, ᱱᱤᱭᱟᱹ ᱠᱷᱟᱱ ᱜᱮ ᱛᱮᱦᱮᱧᱟᱜ ᱫᱤᱱ ᱫᱚ ᱱᱟᱦᱟᱜ ᱠᱚ ᱡᱚᱢ ᱠᱩᱲᱟᱹᱜᱼᱟ᱾ ᱤᱧᱟᱹᱜ ᱠᱟᱹᱢᱤ ᱢᱟ ᱯᱷᱳᱱ ᱥᱟᱵ ᱠᱟᱹᱢᱤ ᱜᱮ᱾ ᱠᱮᱢᱨᱟ ᱥᱟᱢᱟᱝ ᱨᱮ ᱨᱚᱲ ᱦᱚᱸ ᱟᱹᱰᱤ ᱢᱩᱥᱠᱤᱞ ᱵᱩᱡᱷᱟᱹᱜ ᱠᱟᱱᱟ᱾ ᱠᱷᱟᱹᱞᱤ ᱠᱮᱢᱨᱟ ᱥᱮᱫ ᱤᱧ ᱥᱟᱢᱟᱝ ᱞᱮᱠᱷᱟᱱ ᱫᱚ ᱪᱮᱫ ᱠᱚᱧ ᱢᱮᱱᱟ, ᱚᱱᱟ ᱠᱚᱧ ᱦᱤᱲᱤᱧᱮᱜᱼᱟ᱾ ᱡᱟᱦᱟᱸ ᱴᱚᱯᱤᱠ ᱛᱮ ᱵᱷᱤᱰᱤᱭᱳ ᱠᱚ ᱵᱮᱱᱟᱣ ᱞᱟᱹᱜᱤᱫ ᱤᱧ ᱟᱥᱟ ᱠᱟᱜᱼᱟ, ᱚᱱᱟ ᱦᱚᱸ ᱵᱟᱹᱧ ᱢᱮᱱ ᱫᱟᱲᱮᱭᱟᱜ ᱠᱟᱱᱟ᱾ ᱟᱫᱚ ᱱᱤᱛᱚᱜ ᱫᱚ ᱱᱟᱦᱟᱜ ᱫᱟᱠᱟ ᱡᱚᱢᱤᱧ ᱫᱩᱲᱩᱵ ᱟᱠᱟᱱᱟ ᱱᱟᱦᱟᱜ᱾ ᱫᱟᱠᱟ ᱡᱚᱢᱤᱧ ᱫᱩᱲᱩᱵ ᱟᱠᱟᱱᱟ᱾ ᱛᱮᱦᱮᱧ ᱫᱚ ᱛᱟᱞᱮ ᱢᱩᱱᱜᱟᱹ ᱟᱲᱟᱜ, ᱚᱱᱟ ᱢᱩᱱᱜᱟᱹ ᱱᱟᱦᱟᱜ ᱟᱲᱟᱜ ᱞᱮ ᱩᱛᱩ ᱟᱠᱟᱜᱼᱟ᱾ ᱵᱟᱥᱠᱮ ᱫᱟᱠᱟ ᱥᱟᱶ ᱢᱩᱱᱜᱟᱹ ᱟᱲᱟᱜ ᱩᱛᱩ᱾ ᱱᱚᱝᱠᱟᱭ ᱫᱟᱹᱧ᱾ ᱚᱠᱚᱭᱟᱜ ᱡᱤᱞ ᱥᱟᱢᱟᱜ ᱜᱟᱴᱠᱮ ᱠᱟᱱ ᱛᱟᱵᱚᱱ ᱛᱩᱞ ᱟᱹᱜᱩᱭᱮᱫᱼᱟ᱾ ᱵᱟᱠᱷᱟᱱ ᱠᱚ ᱯᱟᱱᱛᱮ ᱵᱟᱲᱟᱭᱟ ᱛᱮᱦᱮᱧᱟᱜ ᱡᱤᱞ ᱠᱚᱠᱚ ᱥᱟᱢᱟᱜᱟ᱾ ᱜᱟᱯᱟ ᱢᱮᱭᱟᱝ ᱱᱟᱦᱟᱜ ᱮᱸᱫᱤ ᱯᱟᱨᱟᱵᱽ ᱱᱟᱦᱟᱜ ᱥᱮᱴᱮᱨᱚᱜ ᱠᱟᱱᱟ ᱱᱟᱦᱟᱜ, ᱩᱱᱠᱩ ᱚᱱᱟ ᱜᱟᱴᱠᱮ ᱠᱷᱚᱱᱟᱜ ᱠᱚ ᱧᱮᱞ ᱵᱟᱲᱟᱭᱟ, ᱵᱟᱠᱚ ᱧᱟᱢᱟ ᱱᱟᱦᱟᱜ᱾ ᱟᱞᱚᱢ ᱟᱹᱜᱩ ᱛᱟᱠᱚᱣᱟ, ᱤᱫᱤ ᱦᱚᱴᱚ ᱠᱟᱜ ᱢᱮ ᱦᱳᱭ᱾ ᱤᱫᱤ ᱦᱚᱴᱚ ᱠᱟᱜ ᱢᱮ ᱛᱟᱠᱚ ᱦᱳᱭ᱾ ᱦᱮᱸ? ᱟᱫᱚᱢ ᱪᱤᱠᱟᱹᱭᱟ ᱚᱱᱟ ᱜᱟᱴᱠᱮ ᱥᱟᱢᱟᱜ ᱤᱭᱟᱹ ᱢᱩᱲᱟᱹᱜ ᱫᱚ? ᱭᱟ, ᱜᱟᱹᱰᱤ ᱫᱚ ᱭᱟ, ᱜᱟᱹᱰᱤ᱾ ᱚᱱᱟ ᱡᱤᱞ ᱥᱟᱢᱟᱜ ᱜᱟᱴᱠᱮ ᱨᱮ ᱥᱮᱢ ᱜᱟᱹᱰᱤᱭᱟ? ᱟᱫᱚ ᱠᱩᱝᱠᱤ ᱦᱟᱛᱚᱢ ᱟᱨ ᱠᱩᱢᱟᱹᱝ ᱟᱭ ᱢᱮᱱᱮᱜᱼᱟ, ᱢᱮᱱᱟ ᱱᱚᱣᱟ ᱫᱚ ᱤᱫᱤᱭᱮᱜᱼᱟᱭ, ᱪᱤᱠᱟᱹᱭᱟᱯᱮ ᱱᱟᱦᱟᱜ? ᱟᱫᱚᱧ ᱢᱮᱛᱟᱭ ᱠᱟᱱᱟ, ᱜᱟᱹᱰᱤᱭᱟᱭ᱾ ᱟᱫᱚ ᱠᱤᱱ ᱱᱚᱝᱠᱟ, ᱟᱹᱰᱤ ᱪᱮᱦᱨᱟ ᱱᱚᱣᱟ ᱫᱚ ᱤᱫᱤ ᱞᱮᱠᱷᱟᱱ ᱠᱷᱟᱴᱚ ᱵᱟᱨᱭᱟ ᱤᱭᱟᱹ ᱜᱟᱱᱚᱜᱼᱟ, ᱠᱚᱴᱷᱮ, ᱠᱷᱟᱴᱚ ᱠᱚᱴᱷᱮ ᱵᱟᱨᱭᱟ ᱨᱮ᱾ ᱫᱟᱲᱮ ᱞᱮᱜᱼᱟ ᱠᱚᱴᱷᱮ ᱮᱱᱛᱮ᱾ ᱯᱷᱮᱰ ᱯᱟᱨᱠᱚᱢ ᱨᱮᱭᱟᱜ ᱠᱚᱴᱷᱮ ᱵᱟᱝ ᱜᱟᱱᱚᱜ, ᱵᱟᱨ ᱯᱟᱲᱟᱜ ᱠᱟᱛᱮ᱾ ᱩᱱᱟᱹᱜ ᱫᱚᱢᱵᱚ ᱫᱚ᱾ ᱚᱱᱟ ᱡᱤᱞ ᱥᱟᱢᱟᱜ ᱜᱟᱴᱠᱮ ᱠᱚᱥᱟᱢ ᱠᱚᱴᱷᱮ ᱵᱟᱲᱟᱭᱟ? ᱟᱵᱚ ᱵᱩᱨᱩ ᱫᱷᱟᱨᱮ ᱦᱚᱲ ᱠᱟᱱᱟ ᱵᱚ, ᱢᱟᱜ ᱟᱹᱜᱩ ᱠᱟᱛᱮ ᱵᱮᱱᱟᱣ ᱞᱮᱠᱷᱟᱱ ᱜᱮ ᱠᱚᱴᱷᱮ᱾ ᱪᱮᱫ ᱤᱧ ᱜᱷᱮᱸᱴ ᱠᱟᱜ? ᱱᱚᱣᱟ ᱫᱚ ᱥᱚᱜ ᱫᱚ, ᱫᱷᱤᱱᱟᱹᱝ ᱫᱚ ᱡᱚᱢ ᱢᱮ ᱱᱤᱛᱚᱜ ᱜᱮ᱾ ᱟᱫᱚ ᱪᱤᱠᱟᱹᱭᱟᱢ, ᱫᱚᱦᱚ ᱠᱟᱜ ᱟᱢ? ᱥᱚᱜᱼᱟ ᱦᱚᱞᱟᱱᱟᱜ ᱠᱟᱱ ᱫᱚ᱾ ᱤᱧ ᱫᱚ ᱥᱚ ᱨᱮᱜᱮ ᱛᱟᱦᱮᱱᱟ᱾ ᱫᱚᱦᱚ ᱠᱟᱜ ᱢᱮ ᱛᱚ ᱚᱸᱰᱮ᱾ ᱚᱱᱟ ᱦᱚᱞᱟᱱᱟᱜ ᱥᱚ ᱩᱛᱩ ᱠᱚᱫᱚ ᱟᱞᱚᱯᱮ ᱡᱚᱢᱟ᱾ ᱠᱷᱟᱹᱞᱤ ᱨᱮᱸᱜᱮᱡ ᱮᱱᱟ ᱵᱚ ᱢᱮᱱᱛᱮ ᱩᱛᱩ ᱥᱩᱛᱤ ᱥᱚ ᱩᱛᱩ ᱠᱚᱵᱚ ᱡᱚᱢᱟ᱾